ᱥᱟᱱᱛᱟᱲᱤ ᱱᱤᱭᱩᱡᱽ 24x7 ᱯᱟᱦᱴᱟ ᱥᱮᱫ ᱠᱷᱚᱱ ᱡᱚᱛᱚ ᱠᱚ ᱥᱟᱹᱜᱩᱱ ᱡᱚᱦᱟᱨ᱾ ᱡᱟᱣ ᱥᱮᱨᱢᱟ ᱞᱮᱠᱟᱜᱮ ᱱᱮᱥ ᱦᱚᱸ ᱥᱟᱱᱛᱟᱲ ᱠᱚᱞᱚᱱᱤ ᱠᱷᱚᱱ HSLC ᱟᱨ HS ᱠᱚ ᱯᱟᱥ ᱟᱠᱟᱫ ᱯᱟᱹᱴᱷᱩᱣᱟᱹ ᱜᱤᱫᱽᱨᱟᱹ ᱠᱚ ᱢᱟᱹᱱᱫᱟᱹᱲᱤ ᱪᱟᱞ ᱟᱠᱚ ᱞᱟᱹᱜᱤᱫ ᱢᱮᱛᱟᱜ ᱢᱮ ᱯᱷᱮᱞᱤᱥᱤᱴᱮᱥᱚᱱ ᱠᱟᱢ ᱠᱮᱨᱤᱭᱟᱨ ᱠᱟᱣᱩᱱᱥᱤᱞᱤᱝ ᱯᱨᱳᱜᱨᱟᱢ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱟᱱᱛᱟᱲ ᱠᱚᱞᱚᱱᱤ ᱰᱟᱹᱨᱵᱟᱹᱥᱤᱣᱟᱜ ᱠᱩᱨᱩᱢᱩᱴᱩ ᱛᱮ ᱛᱤᱦᱤᱧ ᱨᱟᱝᱥᱩᱯᱩᱨ ᱦᱟᱭ ᱥᱠᱩᱞ ᱚᱲᱟᱜ ᱨᱮ ᱦᱩᱭ ᱥᱟᱹᱛ ᱮᱱᱟ᱾ ᱚᱱᱟ ᱯᱨᱳᱜᱨᱟᱢ ᱨᱮ ᱵᱤᱥᱮᱥ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱚᱞ ᱥᱟᱱᱛᱟᱲ ᱥᱴᱩᱰᱮᱱᱴ ᱭᱩᱱᱤᱭᱚᱱ ᱪᱮᱛᱟᱱ ᱵᱟᱹᱭᱥᱤ ᱨᱮᱱ ᱢᱩᱞ ᱯᱟᱨᱟᱱᱤᱠ ᱢᱟᱱᱚᱛᱟᱱ ᱨᱤᱢᱟᱱ ᱪᱟᱠᱩ ᱥᱚᱨᱮᱱ, ᱚᱞ ᱥᱟᱱᱛᱟᱲ ᱥᱴᱩᱰᱮᱱᱴ ᱭᱩᱱᱤᱭᱚᱱ ᱜᱚᱥᱟᱭᱜᱟᱸᱣ ᱰᱤᱥᱴᱨᱤᱠᱴ ᱠᱚᱢᱤᱴᱤ ᱨᱮᱱ ᱢᱩᱞ ᱢᱟᱹᱡᱷᱤ ᱢᱟᱱᱚᱛᱟᱱ ᱨᱚᱢᱮᱥ ᱢᱩᱨᱢᱩ ᱢᱟᱦᱟᱥᱚᱭ, ᱥᱟᱱᱛᱟᱲ ᱠᱚᱞᱚᱱᱤ ᱜᱟᱶᱵᱩᱨᱦᱟ ᱮᱥᱳᱥᱤᱭᱮᱥᱚᱱ ᱨᱮᱱ ᱢᱩᱞ ᱯᱟᱨᱟᱱᱤᱠ ᱢᱟᱱᱚᱛᱟᱱ ᱟᱵᱨᱟᱦᱟᱢ ᱢᱩᱨᱢᱩ, ASWAA Santal ᱠᱚᱞᱚᱱᱤ ᱟᱧᱪᱚᱞᱤᱠ ᱠᱚᱢᱤᱴᱤ ᱨᱮᱱ ᱯᱨᱮᱥᱤᱰᱮᱱᱴ, ᱥᱮᱠᱨᱮᱴᱟᱨᱤ ᱟᱨ ᱟᱭᱢᱟ ᱥᱚᱢᱟᱡᱽ ᱥᱩᱥᱟᱹᱨᱤᱭᱟᱹ ᱦᱚᱲ ᱥᱮᱞᱮᱫ ᱠᱚ ᱛᱟᱦᱮᱸ ᱠᱟᱱᱟ᱾ ᱥᱟᱱᱛᱟᱲ ᱠᱚᱞᱚᱱᱤ ᱰᱟᱹᱨ ᱵᱟᱹᱭᱥᱤ ᱨᱮᱱ ᱡᱮᱱᱟᱨᱮᱞ ᱥᱮᱠᱨᱮᱴᱟᱨᱤ᱾ ᱟᱨ ᱛᱤᱦᱤᱧ ᱫᱚ ᱛᱤᱱᱟᱹᱜ ᱦᱟᱭᱟᱨ ᱥᱮᱠᱮᱱᱰᱟᱨᱤ ᱟᱨ ᱢᱮᱴᱨᱤᱠ ᱠᱚ ᱯᱟᱥ ᱞᱮᱫ ᱥᱟᱱᱛᱟᱲ ᱠᱚᱞᱚᱱᱤ ᱴᱚᱴᱷᱟ ᱠᱷᱚᱱ, ᱩᱱᱠᱩ ᱯᱟᱹᱴᱷᱩᱣᱟᱹ ᱠᱚ ᱢᱟᱱ ᱢᱟᱱᱚᱛ ᱮᱢᱟᱣᱟᱠᱚ ᱞᱟᱹᱜᱤᱫ ᱛᱮ ᱛᱮᱦᱮᱧᱟᱜ ᱱᱚᱣᱟ ᱯᱨᱳᱜᱨᱟᱢ ᱫᱚ ᱵᱟᱹᱲᱛᱤ ᱞᱮᱱᱟ᱾ ᱟᱨ ᱛᱮᱦᱮᱧᱟᱜ ᱱᱚᱣᱟ ᱯᱨᱳᱜᱨᱟᱢ ᱨᱮ 95, ᱢᱮᱛᱟᱜ ᱢᱮ 95 ᱡᱚᱱ ᱟᱵᱚᱨᱮᱱ ᱯᱟᱹᱴᱷᱩᱣᱟᱹ ᱠᱚ ᱱᱚᱣᱟ ᱥᱟᱱᱛᱟᱲ ᱠᱚᱞᱚᱱᱤ ᱴᱚᱴᱷᱟ ᱠᱷᱚᱱ ᱠᱚ ᱯᱟᱥ ᱮᱱᱟ᱾ ᱟᱨ ᱩᱱᱠᱩ ᱠᱚ ᱢᱩᱫᱽ ᱠᱷᱚᱱ ᱛᱩᱨᱩᱭ ᱡᱚᱱ ᱫᱚ ᱯᱷᱟᱥᱴ ᱰᱤᱵᱷᱤᱡᱚᱱ ᱠᱚ ᱯᱟᱥ ᱠᱮᱫᱟ ᱟᱨ 30 ᱡᱚᱱ ᱜᱟᱱ ᱥᱮᱠᱮᱱᱰ ᱰᱤᱵᱷᱤᱡᱚᱱ ᱟᱨ ᱥᱟᱨᱮᱡ ᱠᱚᱫᱚ ᱛᱷᱟᱨᱰ ᱰᱤᱵᱷᱤᱡᱚᱱ ᱛᱮᱠᱚ ᱯᱟᱥ ᱠᱮᱫᱟ᱾ ᱟᱨ ᱡᱚᱛᱚ ᱠᱚᱜᱮ ᱥᱚᱢᱟᱱ ᱛᱮ ᱢᱚᱡᱽ ᱢᱟᱱ ᱢᱟᱱᱚᱛ ᱞᱮ ᱮᱢᱟᱣᱟᱫ ᱠᱚᱣᱟ᱾ ᱟᱨ ᱩᱱᱠᱩ ᱥᱟᱶ ᱥᱟᱶᱛᱮ ᱛᱮᱦᱮᱧᱟᱜ ᱱᱚᱣᱟ ᱯᱨᱳᱜᱨᱟᱢ ᱨᱮ ᱚᱠᱟᱴᱟᱜ ᱯᱷᱮᱞᱤᱥᱤᱴᱮᱥᱚᱱ ᱠᱟᱢ ᱠᱮᱨᱤᱭᱟᱨ ᱠᱟᱣᱩᱱᱥᱤᱞᱤᱝ ᱯᱨᱳᱜᱨᱟᱢ ᱛᱟᱦᱮᱸ ᱠᱟᱱᱟ, ᱟᱨ ᱚᱱᱟᱨᱮ ᱩᱱᱠᱩ ᱡᱚᱛᱚ ᱠᱚ ᱟᱠᱚᱣᱟᱜ ᱡᱤᱵᱚᱱ ᱨᱮ ᱪᱮᱫ ᱞᱮᱠᱟ ᱛᱮᱠᱚ ᱞᱟᱦᱟ ᱫᱟᱲᱮ ᱠᱚᱣᱟ, ᱚᱱᱟ ᱠᱚ ᱵᱤᱥᱚᱭ ᱨᱮ ᱫᱟᱲᱮᱭᱟᱜ ᱵᱷᱳᱨ ᱟᱞᱮ ᱥᱮᱫ ᱠᱷᱚᱱ ᱥᱚᱞᱦᱟ ᱞᱮ ᱮᱢᱟᱣᱟᱫ ᱠᱚᱣᱟ ᱟᱨ ᱞᱮ ᱚᱱᱟ ᱠᱚ ᱵᱤᱥᱚᱭ ᱨᱮᱞᱮ ᱜᱟᱯᱟᱞᱢᱟᱨᱟᱣ ᱠᱮᱫᱟ᱾ ᱟᱨ ᱱᱤᱦᱟᱹᱛ ᱜᱮ ᱟᱥᱚᱜ ᱟᱞᱮ ᱩᱱᱠᱩ ᱜᱤᱫᱽᱨᱟᱹ ᱡᱟᱹᱨᱩᱲ ᱠᱚ ᱵᱩᱡᱷᱟᱹᱣ ᱠᱟᱫᱟ ᱟᱨ ᱟᱠᱚᱣᱟᱜ ᱵᱷᱚᱵᱤᱥᱥᱚᱛ ᱞᱟᱹᱜᱤᱫ ᱛᱮ ᱛᱮᱦᱮᱧᱟᱜ ᱱᱚᱣᱟ ᱯᱨᱳᱜᱨᱟᱢ ᱟᱹᱰᱤ ᱡᱚᱵᱷᱟᱣᱱᱟ ᱜᱮ ᱛᱟᱦᱮᱸ ᱠᱟᱱᱟ᱾ ᱵᱤᱥᱚᱭ ᱨᱮᱫᱚ ᱟᱞᱮ ᱴᱷᱮᱱ ᱱᱤᱛ ᱫᱷᱟᱹᱵᱤᱡ ᱡᱟᱦᱟᱱ ᱚᱱᱠᱟ ᱠᱚᱢᱯᱞᱮᱱ ᱥᱮ ᱚᱱᱠᱟᱱᱟᱜ ᱵᱟᱰᱟᱭ ᱡᱚᱝᱟᱜ ᱵᱟᱝ ᱦᱮᱡ ᱠᱟᱱᱟ᱾ ᱟᱨ ᱡᱟᱹᱨᱩᱲ ᱜᱮ ᱚᱱᱟ ᱳᱭᱮᱵᱥᱟᱭᱤᱴ ᱵᱤᱥᱚᱭ ᱨᱮ ᱟᱞᱮ ᱦᱚᱸᱞᱮ ᱪᱚᱨᱪᱟᱭᱟ᱾ ᱟᱨ ᱰᱮᱯᱷᱤᱱᱮᱴᱞᱤ ᱟᱹᱰᱤ ᱩᱥᱟᱹᱨᱟ ᱜᱮ ᱩᱱᱠᱩ ᱜᱤᱫᱽᱨᱟᱹ ᱠᱚ ᱱᱚᱣᱟ ᱫᱟᱨᱟᱭ ᱛᱮ ᱪᱮᱫ ᱞᱮᱠᱟᱛᱮ ᱚᱱᱞᱟᱭᱤᱱ ᱮᱰᱢᱤᱥᱚᱱ ᱨᱮ ᱪᱮᱫ ᱞᱮᱠᱟ ᱛᱮᱞᱮ ᱜᱚᱲᱚ ᱫᱟᱲᱮᱭᱟᱠᱚᱣᱟ, ᱱᱚᱣᱟ ᱵᱤᱥᱚᱭ ᱨᱮ ᱟᱞᱮ ᱯᱩᱨᱟᱹᱯᱩᱨᱤ ᱛᱮᱭᱟᱨ ᱜᱮ ᱢᱮᱱᱟᱜ ᱞᱮᱭᱟ᱾ ᱟᱨ ᱡᱚᱛᱚ ᱩᱱᱠᱩ ᱜᱤᱫᱽᱨᱟᱹ ᱱᱚᱣᱟ ᱠᱚ ᱵᱤᱥᱚᱭ ᱨᱮᱞᱮ ᱜᱚᱲᱚ ᱟᱠᱚᱣᱟ᱾